ᱟᱪᱪᱷᱟ, ᱢᱤᱨᱩ ᱟᱠᱷᱲᱟ ᱠᱷᱚᱱ ᱵᱟᱹᱵᱩ ᱜᱤᱫᱽᱨᱟᱹ ᱠᱚ ᱦᱮᱡ ᱥᱮᱴᱮᱨ ᱟᱠᱟᱱ ᱛᱟᱵᱚᱱᱟ ᱯᱮ᱾ ᱟᱪᱪᱷᱟ, ᱛᱮᱦᱮᱧ ᱫᱚ ᱪᱮᱫ ᱵᱚ ᱞᱟᱹᱭᱟ? ᱛᱮᱦᱮᱧ ᱫᱚ ᱜᱚᱞᱯᱷᱚ᱾ ᱜᱚᱞᱯᱷᱚ ᱥᱮ ᱠᱩᱫᱩᱢ? ᱧᱩᱛᱩᱢ ᱪᱮᱫ ᱠᱟᱱᱟ? ᱚ᱾ ᱢᱚᱴᱤ᱾ ᱢᱚᱴᱤ᱾ ᱟᱢᱟᱜ? ᱤᱧᱟᱹᱜ᱾ ᱟᱢᱟᱜ? ᱫᱩᱨᱜᱟ᱾ ᱟᱢᱟᱜ? ᱟᱵᱷᱤ ᱢᱩᱨᱢᱩ᱾ ᱟᱪᱪᱷᱟ, ᱢᱟ ᱛᱚᱵᱮ ᱚᱠᱚᱭᱮ ᱞᱟᱹᱭᱮᱜᱼᱟ? ᱞᱟᱹᱭ ᱛᱟᱵᱚᱱ ᱯᱮ᱾ ᱢᱟ ᱞᱟᱹᱭ ᱢᱮ᱾ ᱠᱩᱲᱤ, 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 ᱦᱮᱸ᱾ ᱢᱤᱫᱴᱟᱝ ᱵᱩᱲᱦᱤ ᱥᱮ ᱫᱩᱣᱟᱹᱨ ᱨᱮᱜᱮ ᱛᱚᱨᱚᱡ ᱜᱤᱰᱤ᱾ ᱢᱟ ᱞᱟᱹᱭ ᱯᱮ ᱪᱮᱫ? ᱠᱟᱴᱠᱚᱢ᱾ ᱚᱠᱚᱭ ᱞᱟᱹᱭ ᱠᱮᱜᱼᱟᱭ? ᱤᱧ᱾ ᱟᱪᱪᱷᱟ, ᱟᱪᱪᱷᱟ, ᱤᱧ ᱞᱟᱹᱭᱟ᱾ ᱦᱳᱭ, ᱦᱳᱭ᱾ ᱥᱟᱹᱦᱤ ᱜᱮᱭᱟ ᱚᱱᱟ? ᱦᱮᱸ᱾ ᱤᱱᱟᱹ ᱯᱚᱨᱮ ᱨᱟᱭᱢᱩᱱᱤ ᱞᱟᱹᱭᱟ᱾ ᱞᱟᱹᱭ ᱢᱮ᱾ ᱡᱳᱨ ᱛᱮ᱾ ᱢᱤᱫᱴᱮᱡ ᱵᱩᱲᱦᱤ ᱥᱮ ᱡᱩᱫᱤ ᱨᱩᱴ ᱛᱮ ᱯᱩᱭᱥᱟᱹ ᱛᱮ᱾ ᱵᱮᱥ ᱪᱮᱦᱨᱟ ᱞᱟᱹᱭ ᱢᱮ, ᱵᱟᱝ ᱟᱸᱡᱚᱢᱚᱜ ᱠᱟᱱᱟ᱾ ᱠᱩᱫᱩᱢ ᱠᱩᱲᱤ ᱠᱩᱲᱤ ᱢᱤᱫᱴᱟᱝ ᱵᱩᱲᱦᱤ ᱨᱩᱴ ᱨᱩᱴ ᱛᱮ ᱯᱩᱸᱰ ᱥᱟᱺᱰᱤ ᱛᱷᱟᱯᱟ ᱤᱫᱤᱭᱮᱫᱟ᱾ ᱠᱩᱫᱩᱢ ᱨᱮ ᱠᱩᱲᱤ ᱠᱩᱲᱤ ᱢᱤᱫᱴᱮᱡ ᱵᱩᱲᱦᱤ ᱥᱮ ᱨᱩᱴ ᱨᱩᱴ ᱛᱮ ᱯᱩᱸᱰ ᱥᱟᱺᱰᱤ ᱛᱷᱟᱯᱟ ᱤᱫᱤᱭᱮᱫᱟ᱾ ᱭᱩᱴ ᱭᱩᱴ ᱛᱮ ᱯᱩᱸᱰ ᱥᱟᱺᱰᱤ ᱛᱷᱟᱯᱟ ᱤᱫᱤᱭᱮᱭᱟ᱾ ᱚᱠᱚᱭ ᱯᱮ ᱵᱟᱲᱟᱭᱟ? ᱤᱧ ᱞᱟᱹᱭᱟ ᱥᱩᱱᱩᱡ᱾ ᱟᱵᱤ? ᱥᱩᱱᱩᱡ ᱮ ᱯᱷᱮᱡ ᱤᱫᱤᱭᱟ᱾ ᱫᱩᱨᱜᱟᱹ, ᱫᱩᱨᱜᱟᱹ᱾ ᱫᱩᱨᱜᱟᱹ? ᱪᱮᱫ? ᱥᱟᱺᱰᱤ᱾ ᱵᱟᱝᱟ᱾ ᱵᱚᱞᱮ᱾ ᱵᱩᱥᱩᱵ ᱜᱟᱹᱰᱤ ᱢᱮ᱾ ᱵᱩᱥᱩᱵ ᱜᱟᱹᱰᱤ᱾ ᱛᱚᱵᱮ ᱪᱮᱫ ᱠᱟᱱᱟ? ᱞᱟᱹᱭ ᱯᱮ᱾ ᱯᱷᱳᱱ, ᱯᱷᱳᱱ᱾ ᱥᱩᱱᱩᱡ᱾ ᱚ᱾ ᱟᱨ ᱛᱚ ᱚᱠᱚᱭ? ᱫᱩᱨᱜᱟᱹ᱾ ᱫᱩᱨᱜᱟᱹ ᱞᱟᱹᱭ ᱢᱮ᱾ ᱠᱩᱫᱩᱢ ᱠᱩᱲᱤ ᱠᱩᱲᱤ ᱢᱤᱫᱴᱮᱡ ᱵᱩᱲᱦᱤ ᱥᱮ ᱛᱟᱭᱟ ᱧᱤᱫᱟᱹᱭ ᱡᱟᱹᱯᱤᱫ ᱠᱟᱜᱼᱟ᱾ ᱢᱟ ᱞᱟᱹᱭ᱾ ᱚᱠᱚᱭ ᱵᱟᱲᱟᱭᱟ? ᱯᱟᱨᱠᱚᱢ, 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 ᱯᱟᱨᱠᱚᱢ᱾ ᱥᱤᱢ, ᱯᱩᱸᱰ ᱥᱟᱺᱰᱤ ᱮ ᱛᱷᱟᱯᱟ ᱤᱫᱤᱭᱟ᱾ ᱟᱭ ᱡᱚᱢᱮᱭᱟ ᱠᱚ᱾ ᱟᱭ ᱦᱩᱭᱱᱟ ᱟᱫᱚ ᱟᱢᱟᱜ ᱫᱚ᱾ ᱱᱤᱛᱚᱜ ᱫᱚ ᱚᱠᱚᱭ ᱵᱟᱹᱠᱤ ᱢᱮᱱᱟᱭᱟ? ᱟᱵᱷᱤ᱾ ᱟᱵᱷᱤ, ᱪᱚᱞᱚ᱾ ᱞᱟᱹᱭ ᱢᱮ᱾ ᱢᱤᱫ ᱠᱩᱲᱤ ᱥᱮ ᱫᱮᱭᱟ ᱨᱮ ᱫᱚᱢᱮ ᱯᱩᱥᱨᱤ᱾ ᱢᱟ ᱞᱟᱹᱭ ᱯᱮ ᱪᱮᱫ? ᱠᱷᱟᱱᱴᱟᱲ᱾ ᱦᱟᱛ ᱛᱟᱹᱞᱤ ᱯᱮ ᱛᱚᱵᱮ, ᱥᱟᱹᱨᱤ ᱜᱮᱭᱟ? ᱦᱮᱸ, ᱥᱟᱹᱨᱤ ᱜᱮᱭᱟ᱾ ᱛᱚᱵᱮ ᱛᱷᱟᱭ ᱯᱮ᱾ ᱢᱟ ᱢᱩᱴᱤ ᱠᱟᱹᱦᱱᱤ ᱞᱟᱹᱭ ᱢᱮ᱾ ᱢᱤᱫᱴᱟᱝ ᱜᱤᱫᱽᱨᱟᱹ, ᱦᱮᱸ, ᱜᱟᱰᱟ ᱫᱷᱟᱨᱮ ᱨᱮ ᱢᱮᱨᱚᱢ ᱮ ᱜᱩᱯᱤ ᱠᱟᱱᱟ᱾ ᱟᱫᱚ ᱜᱟᱰᱟ ᱫᱷᱟᱨᱮ ᱥᱮᱫ ᱨᱮ ᱢᱤᱫᱴᱟᱝ ᱵᱟᱱᱟᱭ ᱛᱟᱦᱮᱸᱜᱼᱟ᱾ ᱟᱫᱚ ᱩᱱᱤ ᱵᱟᱱᱟ ᱫᱚ ᱢᱩ ᱨᱮ ᱠᱟᱠᱲᱟᱭ ᱫᱟᱹᱲ ᱵᱚᱞᱚ ᱟᱫᱮᱭᱟ᱾ ᱟᱫᱚᱭ ᱢᱮᱛᱟᱭ ᱠᱟᱱᱟ, "ᱮ ᱢᱟᱹᱭ, ᱦᱤᱡᱩᱜ ᱢᱮᱥᱮ᱾" ᱟᱫᱚᱭ ᱞᱟᱹᱭᱟ, "ᱵᱷᱮᱲ, ᱵᱟᱹᱧ ᱪᱟᱞᱟᱜᱼᱟ, ᱡᱚᱢᱤᱧ ᱧᱟᱢ ᱱᱟ᱾" "ᱦᱤᱡᱩᱜ ᱢᱮᱥᱮ ᱢᱟᱹᱭ, ᱵᱟᱹᱧ ᱡᱚᱢ ᱢᱮᱭᱟ᱾" ᱟᱫᱚᱭ ᱪᱟᱞᱟᱣᱮᱱᱟ᱾ ᱟᱫᱚ ᱢᱮᱛᱟᱭ ᱠᱟᱱᱟ, "ᱟᱞᱚᱢ ᱞᱟᱹᱭᱟ, ᱵᱟᱠᱷᱟᱱᱤᱧ ᱡᱚᱢ ᱢᱮᱭᱟ᱾" ᱟᱫᱚ ᱩᱱᱤ ᱠᱩᱲᱤ ᱜᱤᱫᱽᱨᱟᱹ ᱫᱚ ᱞᱟᱸᱫᱟ ᱞᱟᱸᱫᱟ ᱛᱮ ᱪᱟᱞᱟᱣᱮᱱᱟ, ᱞᱟᱸᱫᱟ ᱞᱟᱸᱫᱟ ᱛᱮ ᱪᱟᱞᱟᱣᱮᱱᱟ, ᱫᱚᱢᱮ ᱯᱚᱴᱚᱢᱚᱜᱼᱟ, ᱫᱚᱢᱮ ᱫᱟᱜ ᱯᱚᱴᱚᱢᱚᱜᱼᱟ, ᱦᱮᱸ᱾ ᱟᱫᱚ ᱩᱱᱤ ᱵᱟᱱᱟ ᱫᱚ ᱞᱟᱦᱟ ᱨᱮ ᱥᱮᱱ ᱠᱟᱛᱮ ᱡᱷᱟᱱᱴᱤ ᱫᱟᱨᱮ ᱨᱮ ᱟᱛᱮᱱ ᱟᱠᱟᱫᱼᱟᱭ᱾ ᱟᱫᱚ ᱞᱟᱹᱭᱟ, "ᱮ ᱵᱤᱴᱤ, ᱛᱮᱦᱮᱧ ᱫᱚ ᱪᱮᱫ ᱠᱷᱟᱹᱛᱤᱨ ᱫᱚᱢᱮᱢ ᱞᱟᱸᱫᱟ ᱟᱹᱜᱩᱭᱮᱫᱼᱟ?" "ᱞᱟᱸᱫᱟ ᱟᱜ ᱜᱤᱧ ᱞᱟᱸᱫᱟᱭᱮᱫᱼᱟ᱾" ᱞᱟᱹᱭᱮᱫᱼᱟ, "ᱢᱟᱛᱠᱚᱢ ᱯᱮ ᱞᱟᱴᱷᱮᱭᱤᱧᱟ, ᱛᱟᱞᱟ ᱨᱮᱯᱮ ᱜᱤᱛᱤᱡ ᱤᱧᱟ, ᱮᱱᱠᱷᱟᱱᱤᱧ ᱞᱟᱹᱭ ᱟᱯᱮᱭᱟ᱾" ᱞᱟᱹᱭᱮᱫᱼᱟ ᱠᱚ, "ᱦᱚᱸ, ᱢᱟᱛᱠᱚᱢ ᱞᱮ ᱞᱟᱴᱷᱮᱭᱟᱢᱟ, ᱛᱟᱞᱟ ᱨᱮᱞᱮ ᱜᱤᱛᱤᱡ ᱢᱮᱭᱟ ᱠᱷᱟᱱ᱾" ᱟᱫᱚ ᱛᱟᱞᱟ ᱨᱮᱠᱚ ᱜᱤᱛᱤᱡ ᱠᱮᱫᱮᱭᱟ, ᱢᱟᱛᱠᱚᱢ ᱠᱚ ᱞᱟᱴᱷᱮ ᱟᱫᱮᱭᱟ᱾ ᱟᱫᱚᱭ ᱞᱟᱹᱭᱮᱫᱼᱟ, "ᱢᱤᱫᱴᱟᱝ ᱵᱟᱱᱟ ᱥᱮ ᱢᱩ ᱨᱮ ᱠᱟᱠᱲᱟᱭ ᱫᱟᱹᱲ ᱵᱟᱲᱟ ᱟᱫᱮᱭᱟ, ᱟᱫᱚᱭ ᱦᱚᱦᱚ ᱟᱹᱫᱤᱧᱟ, ᱚᱱᱟᱜᱮ ᱞᱟᱸᱫᱟ ᱞᱟᱸᱫᱟ ᱛᱤᱧ ᱦᱤᱡᱩᱜ ᱠᱟᱱᱟ᱾" ᱚ, ᱟᱫᱚ ᱩᱱᱠᱩ ᱫᱚ ᱚᱲᱟᱜ ᱠᱚᱠᱚ ᱵᱚᱞᱚ ᱵᱟᱭᱮᱱᱟ, ᱩᱱᱤ ᱫᱚ ᱮᱠᱞᱟ ᱜᱮᱠᱚ ᱡᱟᱹᱯᱤᱫ ᱠᱮᱫᱮᱭᱟ᱾ ᱟᱨ ᱩᱱᱤ ᱵᱟᱱᱟ ᱫᱚ ᱦᱮᱡ ᱠᱟᱛᱮ ᱟᱴᱮᱫ ᱥᱩᱫᱷᱟᱹ ᱜᱩᱭᱟᱹ ᱯᱩᱴᱟᱹ ᱠᱟᱛᱮ ᱥᱟᱹᱞ ᱠᱚ ᱥᱟᱨᱟᱢᱟ, ᱚᱱᱟ ᱜᱟᱰᱟ ᱤᱫᱤ ᱠᱟᱛᱮ ᱚᱸᱰᱮ ᱛᱤᱸᱜᱩ ᱠᱮᱫᱮᱭᱟ᱾ ᱦᱟᱯᱮ, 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 ᱞᱟᱹᱭᱟ, "ᱡᱚᱢ ᱠᱷᱟᱱ ᱫᱚᱢ ᱡᱚᱢᱤᱧ ᱨᱮᱦᱚᱸ, ᱦᱚᱞᱟᱱᱟᱜ ᱥᱟᱨᱮᱡ ᱧᱮᱞ ᱦᱚᱪᱚᱧ ᱢᱮ᱾" ᱟᱫᱚ ᱨᱟᱛ ᱵᱟᱡᱟ ᱠᱮᱫ᱾ ᱟᱫᱚ ᱩᱱᱤ ᱵᱟᱱᱟᱭ ᱞᱟᱹᱭᱟ, "ᱪᱮᱫ, ᱪᱮᱫ, ᱪᱮᱫ, ᱯᱟᱞᱮ ᱦᱚᱞᱟᱱᱟᱜ?" ᱟᱫᱚ ᱞᱟᱹᱭᱟ, "ᱦᱳᱭ, ᱦᱳᱭ, ᱦᱳᱭ᱾" ᱞᱟᱹᱭᱟ, ᱵᱟᱱᱟᱭ ᱞᱟᱹᱭᱟ, "ᱦᱟᱯᱮ, ᱦᱟᱯᱮ, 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 ᱢᱤᱫ ᱵᱩᱨᱩ, ᱵᱟᱨ ᱵᱩᱨᱩ, ᱯᱮ ᱵᱩᱨᱩ ᱯᱟᱨᱚᱢ ᱦᱚᱪᱚᱧ ᱢᱮ, ᱟᱫᱚ ᱱᱟ ᱟᱲᱟᱜ ᱟᱢ᱾" ᱟᱫᱚ ᱢᱤᱫ ᱵᱩᱨᱩ, ᱵᱟᱨ ᱵᱩᱨᱩ, ᱯᱮ ᱵᱩᱨᱩ ᱯᱟᱨᱚᱢ ᱠᱮᱜᱼᱟ, ᱟᱫᱚᱭ ᱟᱲᱟᱜ ᱠᱮᱫᱮᱭᱟ᱾ ᱱᱚᱣᱟ ᱠᱚ ᱠᱟᱹᱦᱱᱤ ᱫᱚ ᱚᱸᱰᱮ ᱜᱮ ᱪᱟᱵᱟᱭᱮᱱᱟ᱾ ᱚᱸᱰᱮ ᱜᱮ ᱪᱟᱵᱟᱭᱮᱱᱟ᱾ ᱠᱩᱫᱩᱢ ᱨᱮ ᱠᱩᱲᱤᱫ ᱠᱩᱲᱤᱫ, ᱜᱟᱰᱟ ᱜᱟᱰᱟ ᱛᱮ ᱵᱷᱟᱸᱫᱩᱠ ᱴᱮᱸᱰᱟᱨ᱾ ᱢᱟ ᱞᱟᱹᱭ ᱯᱮ ᱪᱮᱫ? ᱤᱪᱟᱹᱜ, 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 ᱤᱪᱟᱹᱜ᱾ ᱱᱤᱛᱚᱜ ᱞᱮ᱾ ᱴᱷᱤᱠ ᱜᱮᱭᱟ᱾ ᱚᱠᱟᱢ ᱞᱟᱜᱟᱭᱟ? ᱤᱧ ᱫᱚ ᱪᱮᱫ ᱛᱟᱢ ᱧᱩᱛᱩᱢ? ᱤᱧᱟᱹᱜ? ᱦᱮᱸ? ᱡᱚᱭᱢᱚᱱᱤ᱾ ᱢᱟᱥᱮ ᱛᱚ ᱢᱤᱫᱴᱮᱡ ᱥᱮᱨᱮᱧ ᱛᱟᱵᱚᱱ ᱢᱮ᱾ ᱪᱮᱫ ᱠᱚᱢ ᱵᱟᱲᱟᱭᱟ? ᱵᱩᱨᱩ ᱠᱚᱪᱟ ᱠᱩᱲᱤ ᱟᱢ ᱫᱚᱭᱟᱢ ᱧᱮᱞ ᱟᱥᱟ ᱯᱟᱹᱧᱪᱤ ᱵᱟᱸᱫᱮ ᱛᱟᱢ ᱡᱟᱜᱮᱱ ᱟᱨ ᱟᱹᱰᱤ ᱪᱮᱦᱨᱟ ᱵᱟᱹᱵᱩ᱾